1505 ᱴᱟᱠᱟ ᱠᱚ ᱫᱚᱦᱚ ᱞᱮᱫ ᱛᱟᱦᱮᱸᱫ᱾ ᱟᱨ ᱮᱱᱴᱨᱤ ᱯᱷᱤ ᱢᱟᱠᱚ ᱯᱷᱤᱞᱟᱯ ᱪᱟᱵᱟ ᱩᱛᱟᱹᱨ ᱠᱟᱱᱟ᱾ ᱮᱱᱴᱨᱤ ᱯᱷᱤ ᱢᱟ ᱦᱟᱸᱜ ᱯᱩᱨᱟᱹ ᱠᱚ ᱦᱟᱛᱟᱣ ᱪᱟᱵᱟ ᱟᱠᱟᱫ ᱠᱚᱣᱟ ᱮᱰᱵᱷᱟᱱᱥ ᱧᱚᱜ ᱜᱮ᱾ ᱟᱨ ᱱᱩᱜᱼᱩ ᱱᱩᱠᱩ ᱧᱮᱞ ᱠᱟᱠᱚ ᱯᱮ ᱛᱤᱱᱟᱹᱜ ᱜᱟᱱ ᱴᱤᱢ ᱠᱚᱠᱚ ᱦᱮᱡ ᱥᱮᱴᱮᱨᱚᱜ ᱠᱟᱱᱟ᱾ ᱟᱨ ᱤᱱᱟᱹ ᱫᱚᱥᱟᱨ ᱦᱤᱞᱳᱜ ᱱᱟᱦᱟᱜ 1/5/2025 ᱵᱟᱠᱷᱨᱟᱛᱮ ᱥᱮᱴᱮᱨᱚᱜ ᱠᱟᱱᱟᱭ ᱩᱱᱤ ᱡᱟᱛᱨᱟ ᱠᱷᱤᱞᱟᱲᱤ, ᱡᱟᱦᱟᱸᱭ ᱠᱤ ᱳᱰᱤᱥᱟ, ᱵᱤᱦᱟᱨ, ᱵᱮᱝᱜᱚᱞ ᱜᱚᱴᱟᱭ ᱦᱩᱞᱟᱹ ᱪᱟᱢᱠᱟ ᱟᱠᱟᱫᱼᱟ᱾ ᱟᱨ ᱡᱩᱨᱤ ᱛᱤᱧ ᱠᱚ ᱡᱟᱶᱟᱭ ᱳᱰᱤᱥᱟ, ᱵᱤᱦᱟᱨ, ᱳᱰᱤᱥᱟ, ᱟᱥᱟᱢ, ᱵᱮᱝᱜᱚᱞ, ᱵᱤᱦᱟᱨ ᱜᱚᱴᱟᱭ ᱦᱩᱞᱟᱹ ᱪᱟᱢᱠᱟ ᱟᱠᱟᱫ ᱩᱱᱤ ᱡᱟᱛᱨᱟ ᱠᱷᱤᱞᱟᱲᱤ ᱵᱟᱵᱟ ᱜᱚᱡᱮᱥᱥᱚᱨ ᱜᱟᱭᱟᱱ ᱵᱟᱠᱷᱩᱞ᱾ ᱟᱨ ᱚᱱᱟ ᱱᱤᱪᱩᱣᱟᱹᱯᱚᱫᱟ ᱢᱟᱴᱷ ᱛᱮᱦᱚᱸᱭ ᱠᱷᱮᱧᱪᱟ ᱥᱮᱴᱮᱨ ᱦᱤᱡᱩᱜ ᱠᱟᱱᱟ ᱱᱟᱦᱟᱜ᱾ ᱟᱨ ᱚᱱᱟ ᱱᱤᱪᱩᱣᱟᱹᱯᱚᱫᱟ ᱢᱟᱴᱷ ᱛᱮᱦᱚᱸᱭ ᱠᱷᱮᱧᱪᱟ ᱥᱮᱴᱮᱨ ᱦᱤᱡᱩᱜ ᱠᱟᱱᱟ ᱱᱟᱦᱟᱜ᱾ ᱟᱨ ᱮᱱᱠᱷᱟᱱ ᱥᱟᱱᱟᱢ ᱠᱚᱵᱚ ᱥᱮᱴᱮᱨᱚᱜ ᱢᱟ᱾ ᱟᱨ ᱚᱱᱟ ᱟᱡᱟᱜ ᱦᱟᱭᱞᱟᱭᱤᱴ ᱯᱚᱛᱚᱵ ᱜᱮ ᱦᱟᱸᱜ ᱮ ᱩᱫᱩᱜ ᱩᱫᱮᱞᱟ᱾ ᱟᱨ ᱡᱩᱨᱤ ᱛᱤᱧ ᱠᱚ ᱡᱟᱶᱟᱭ ᱠᱟᱱ 12 ᱵᱩᱨᱩ ᱯᱟᱨᱚᱢ ᱨᱮ᱾ ᱟᱨ ᱟᱜᱽᱨᱟᱜᱟᱢᱤ ᱠᱞᱟᱵᱽ ᱦᱟᱸᱜ ᱟᱹᱰᱤ ᱨᱚᱢ, ᱟᱨ ᱱᱚᱜᱼᱚ ᱱᱚᱝᱠᱟ ᱦᱟᱸᱜ ᱮ ᱥᱟᱯᱲᱟᱣ ᱠᱟᱜᱼᱟ ᱟᱜᱽᱨᱟᱜᱟᱢᱤ ᱠᱞᱟᱵᱽ ᱱᱤᱪᱩᱣᱟᱹᱯᱚᱫᱟ᱾ ᱟᱨ ᱡᱟᱛᱨᱟ ᱦᱚᱸ ᱥᱮ ᱚᱱᱟ ᱱᱤᱪᱩᱣᱟᱹᱯᱚᱫᱟ ᱯᱩᱲᱤᱭᱟᱹ ᱨᱮᱜᱮ ᱦᱩᱭᱩᱜᱼᱟ᱾ ᱥᱤᱧ ᱢᱟᱨᱥᱟᱞ 1 ᱛᱟᱹᱨᱤᱠᱷ, ᱥᱤᱧ ᱢᱟᱨᱥᱟᱞ 1 ᱛᱟᱹᱨᱤᱠᱷ ᱥᱤᱧ ᱢᱟᱨᱥᱟᱞ ᱫᱚ ᱦᱟᱸᱜ ᱰᱷᱟᱹᱵᱩᱞ ᱛᱟᱢᱥᱟ ᱦᱩᱭᱩᱜᱼᱟ᱾ ᱟᱨ ᱧᱤᱫᱟᱹ ᱵᱟᱠᱷᱨᱟ ᱛᱮ ᱦᱟᱸᱜ ᱩᱱᱤ ᱵᱟᱵᱟ, ᱟᱨ ᱧᱤᱫᱟᱹ ᱵᱟᱠᱷᱨᱟ ᱛᱮ ᱦᱟᱸᱜ ᱚᱱᱮᱧ ᱞᱟᱹᱭ ᱠᱮᱫ ᱵᱟᱵᱟ ᱜᱚᱡᱮᱥᱥᱚᱨ ᱜᱟᱭᱟᱱ ᱵᱟᱠᱷᱩᱞ ᱟᱡᱟᱜ ᱞᱚᱞᱚ ᱩᱨᱜᱩᱢ ᱜᱟᱭᱟᱱ ᱯᱩᱛᱷᱤ ᱡᱩᱨᱤ ᱛᱤᱧ ᱠᱚ ᱡᱟᱶᱟᱭ ᱠᱟᱱ 12 ᱵᱩᱨᱩ ᱯᱟᱨᱚᱢ ᱨᱮ᱾ ᱟᱨ ᱚᱠᱚᱭ ᱠᱚ ᱱᱤᱭᱟᱹ, ᱟᱨ ᱚᱠᱚᱭ ᱠᱚ ᱟᱹᱣᱨᱤ ᱵᱚᱱ ᱧᱮᱞ ᱛᱤᱭᱳᱜ ᱮᱭᱟ ᱱᱩᱭ ᱵᱟᱵᱟ ᱜᱚᱡᱮᱥᱥᱚᱨ ᱜᱟᱭᱟᱱ ᱵᱟᱠᱷᱩᱞ ᱟᱡᱟᱜ ᱥᱚᱨᱮᱥ ᱠᱷᱚᱱ ᱥᱚᱨᱮᱥ ᱜᱟᱭᱟᱱ ᱯᱩᱛᱷᱤ ᱡᱩᱨᱤ ᱛᱤᱧ ᱠᱚ ᱡᱟᱶᱟᱭ ᱠᱟᱱ 12 ᱵᱩᱨᱩ ᱯᱟᱨᱚᱢ ᱨᱮ ᱱᱤᱛ ᱫᱷᱟᱹᱨᱤᱡ ᱚᱠᱚᱭ ᱠᱚ ᱟᱹᱣᱨᱤ ᱵᱚᱱ ᱧᱮᱞᱟ ᱦᱟᱸᱜ᱾ ᱟᱨ ᱱᱤᱪᱩᱣᱟᱹᱯᱚᱫᱟ ᱨᱮᱦᱚᱸ ᱫᱟᱣ, ᱟᱨ ᱱᱤᱪᱩᱣᱟᱹᱯᱚᱫᱟ ᱨᱮᱵᱚ ᱧᱟᱢ ᱫᱟᱲᱮᱭᱟᱜᱼᱟ ᱚᱱᱟ ᱫᱟᱣ᱾ ᱟᱨ ᱥᱮᱱᱚᱜ ᱟᱵᱚ᱾ ᱟᱨ ᱴᱤᱠᱤᱴ ᱨᱮᱱᱟᱜ ᱜᱚᱱᱚᱝ ᱠᱚᱫᱚ ᱦᱟᱸᱜ ᱵᱟᱹᱧ ᱵᱟᱲᱟᱭ ᱟᱠᱟᱫ ᱛᱟᱵᱚᱣᱟ᱾ ᱟᱨ ᱮᱱᱠᱷᱟᱱ ᱰᱷᱟᱹᱵᱩᱞ ᱮᱱᱮᱡ ᱡᱩᱫᱤ ᱡᱟᱦᱟᱸᱭ ᱠᱚᱯᱮ ᱪᱟᱞᱟᱜ ᱠᱟᱱ ᱠᱷᱟᱱ, ᱟᱯᱮ ᱵᱟᱲᱟᱭ ᱧᱟᱢ ᱫᱟᱲᱮᱭᱟᱜᱼᱟ᱾ ᱟᱨ ᱮᱱᱠᱷᱟᱱ ᱴᱤᱠᱤᱴ ᱠᱚᱫᱚ ᱦᱟᱸᱜ ᱚᱠᱟ ᱞᱮᱠᱟ ᱠᱚ ᱫᱚᱦᱚ ᱟᱠᱟᱫᱼᱟ, ᱚᱱᱟ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱛᱚ ᱱᱮᱦᱚᱨ ᱛᱟᱦᱮᱱ ᱠᱟᱱᱟ ᱥᱟᱱᱟᱢ ᱠᱚ ᱥᱮᱴᱮᱨᱚᱜ ᱢᱟ ᱟᱨ ᱱᱤᱪᱩᱣᱟᱹᱯᱚᱫᱟ ᱪᱷᱚ ᱯᱚᱲᱤᱭᱟᱹ ᱡᱟᱛᱨᱟ ᱴᱟᱺᱰᱤ ᱛᱮ᱾ ᱛᱚᱵᱮ ᱱᱤᱝᱠᱟᱹ ᱫᱷᱟᱨᱟ ᱜᱮ ᱛᱮᱦᱮᱧᱟᱜ ᱵᱞᱚᱜ ᱵᱷᱤᱰᱤᱭᱳ ᱫᱚ ᱛᱷᱩᱠᱟᱹᱢ ᱫᱚᱦᱚ ᱦᱩᱭᱮᱱᱟ᱾